ᱡᱚᱭ ᱢᱟᱹᱥᱤ ᱡᱤᱥᱩ ᱢᱟᱨᱟᱝ᱾ ᱦᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱡᱚᱛᱚ ᱠᱚ ᱱᱟᱯᱟᱭ ᱜᱮ ᱦᱮᱱᱟᱜ ᱯᱮᱭᱟ᱾ ᱡᱚᱦᱚᱱ ᱮ ᱚᱞ ᱟᱠᱟᱫ ᱯᱩᱛᱷᱤ ᱠᱷᱚᱱ ᱵᱚ ᱟᱸᱡᱚᱢ ᱠᱮᱫᱟ ᱮᱛᱚᱦᱚᱵ ᱨᱮᱭᱟᱜ ᱠᱟᱛᱷᱟ, ᱟᱨ ᱛᱮᱦᱮᱧ ᱫᱚᱵᱚ ᱟᱸᱡᱚᱢᱟ ᱡᱚᱦᱚᱱᱟᱜ ᱜᱩᱦᱟ᱾ ᱡᱚᱦᱚᱱᱟᱜ ᱜᱩᱦᱟ᱾ ᱟᱫᱚ ᱡᱚᱦᱚᱱᱟᱜ ᱜᱩᱦᱟ ᱫᱚ ᱱᱚᱜᱼᱚᱭ ᱱᱚᱣᱟ ᱜᱮ᱾ ᱛᱤᱱᱨᱮ ᱡᱤᱦᱩᱫᱤ ᱠᱚᱫᱚ ᱡᱮᱨᱩᱥᱟᱞᱮᱢ ᱠᱷᱚᱱ ᱱᱟᱭᱠᱮ ᱠᱚ ᱟᱨ ᱞᱮᱵᱤ ᱠᱚ ᱩᱱᱤ ᱴᱷᱮᱱ ᱱᱚᱣᱟ ᱠᱩᱞᱤ ᱞᱟᱹᱜᱤᱫ ᱠᱚ ᱠᱩᱞ ᱠᱮᱫ ᱠᱚᱣᱟ, "ᱟᱢ ᱫᱚᱢ ᱚᱠᱚᱭ ᱠᱟᱱᱟ?" ᱩᱱᱨᱮ ᱩᱱᱤ ᱫᱚ ᱵᱮᱜᱚᱨ ᱩᱠᱩ ᱫᱟᱱᱟᱝ ᱮ ᱟᱸᱜᱚᱪ ᱠᱮᱫᱟ, "ᱤᱧ ᱫᱚᱧ ᱠᱷᱨᱤᱥᱴ ᱫᱚᱧ ᱵᱟᱝ ᱠᱟᱱᱟ᱾" ᱟᱫᱚ ᱠᱚ ᱠᱩᱞᱤ ᱠᱮᱫᱮᱭᱟ, "ᱪᱮᱫ ᱮᱸᱰᱮᱠᱷᱟᱱᱮᱢ ᱮᱞᱤᱭᱟᱥ ᱠᱟᱱᱟ?" ᱢᱮᱱ ᱠᱮᱫᱟᱭ, "ᱵᱟᱝ ᱠᱟᱹᱱᱟᱹᱧ᱾" "ᱩᱱᱤ ᱱᱟᱹᱵᱤ ᱠᱟᱱᱟᱢ?" ᱨᱚᱲ ᱨᱩᱣᱟᱹᱲᱟᱫ ᱠᱚᱣᱟᱭ, "ᱵᱟᱝ᱾" ᱚᱱᱟ ᱛᱮᱠᱚ ᱢᱮᱱ ᱠᱮᱫᱟ, "ᱮᱸᱰᱮᱠᱷᱟᱱᱮᱢ ᱚᱠᱚᱭ ᱠᱟᱱᱟ? ᱟᱞᱮ ᱫᱚ ᱩᱱᱠᱩ ᱢᱤᱫᱴᱮᱱ ᱨᱚᱲ ᱨᱩᱣᱟᱹᱲ ᱤᱫᱤᱭᱟᱠᱚ ᱡᱟᱹᱨᱩᱲ ᱛᱟᱞᱮᱭᱟ, ᱚᱠᱚᱭ ᱫᱚᱠᱚ ᱠᱩᱞ ᱟᱠᱟᱫ ᱞᱮ᱾ ᱟᱢ ᱛᱮᱫ ᱨᱮᱭᱟᱜ ᱪᱮᱫ ᱮᱢ ᱢᱮᱱ ᱮᱫᱟ?" ᱡᱚᱦᱚᱱᱮ ᱢᱮᱱ ᱠᱮᱫᱟ, "ᱤᱧ ᱫᱚ ᱤᱥᱟᱭᱟᱥ ᱱᱟᱹᱵᱤᱭᱮ ᱨᱚᱲ ᱟᱠᱟᱫ ᱞᱮᱠᱟ ᱦᱟᱦᱟᱝᱠᱟᱨ ᱨᱮ ᱦᱚᱦᱚᱭᱮᱫ ᱠᱟᱱ ᱢᱤᱫᱴᱮᱱ ᱟᱲᱟᱝ ᱠᱟᱹᱱᱟᱹᱧ, ᱯᱨᱚᱵᱷᱩ ᱞᱟᱹᱜᱤᱫ ᱦᱚᱨ ᱥᱚᱡᱷᱮᱭ ᱯᱮ᱾" ᱩᱱᱠᱩ ᱦᱚᱲ ᱫᱚ ᱯᱷᱟᱹᱨᱤᱥᱤ ᱠᱚ ᱦᱚᱛᱮ ᱛᱮᱠᱚ ᱠᱩᱞ ᱚᱪᱚ ᱞᱮᱱᱟ᱾ ᱟᱫᱚ ᱟᱨᱦᱚᱸ ᱠᱚ ᱠᱩᱞᱤ ᱠᱮᱫᱮᱭᱟ, "ᱡᱩᱫᱤ ᱠᱷᱨᱤᱥᱴ ᱥᱮ ᱮᱞᱤᱭᱟᱥ ᱥᱮ ᱩᱱᱤ ᱱᱟᱹᱵᱤ ᱦᱚᱸᱢ ᱵᱟᱝ ᱠᱟᱱ ᱠᱷᱟᱱ, ᱮᱸᱰᱮᱠᱷᱟᱱᱮᱢ ᱵᱟᱯᱛᱤᱥᱢᱟ ᱠᱟᱱᱟ?" ᱡᱚᱦᱚᱱ ᱫᱚᱭ ᱨᱚᱲ ᱨᱩᱣᱟᱹᱲᱟᱫ ᱠᱚᱣᱟ, "ᱤᱧ ᱫᱚ ᱫᱟᱜ ᱛᱮᱧ ᱵᱟᱯᱛᱤᱥᱢᱟ ᱠᱟᱱᱟ, ᱢᱮᱱᱠᱷᱟᱱ ᱟᱯᱮ ᱵᱟᱯᱮ ᱵᱟᱰᱟᱭᱮᱫᱮ ᱠᱟᱱ ᱢᱤᱫ ᱦᱚᱲ ᱟᱯᱮ ᱛᱟᱞᱟ ᱨᱮᱜᱮᱭᱮ ᱛᱤᱸᱜᱩ ᱟᱠᱟᱱᱟ᱾ ᱚᱱᱮ ᱩᱱᱤ ᱫᱚ ᱤᱧ ᱛᱟᱭᱚᱢ ᱛᱮᱭᱮ ᱫᱟᱨᱟᱭ ᱠᱟᱱᱟ, ᱟᱨ ᱤᱧ ᱫᱚ ᱩᱱᱤᱭᱟᱜ ᱠᱷᱟᱲᱯᱟ ᱵᱟᱵᱮᱨ ᱞᱟᱲᱟᱭ ᱛᱟᱭ ᱞᱮᱜᱽ ᱦᱚᱸᱧ ᱵᱟᱝ ᱠᱟᱱᱟ᱾" ᱱᱚᱣᱟ ᱫᱚ ᱡᱚᱨᱫᱟᱱ ᱩᱱ ᱯᱟᱨᱚᱢ ᱵᱮᱛᱷᱟᱱᱤᱭᱟᱹ ᱨᱮ ᱦᱩᱭᱮᱱᱟ, ᱚᱱᱮ ᱚᱠᱟᱨᱮ ᱡᱚᱦᱚᱱ ᱫᱚᱭ ᱵᱟᱯᱛᱤᱥᱢᱟ ᱠᱟᱱ ᱛᱟᱦᱮᱸ ᱠᱟᱱ᱾ ᱫᱚᱥᱟᱨ ᱦᱤᱞᱳᱜ ᱡᱚᱦᱚᱱ ᱫᱚ ᱡᱤᱥᱩ ᱟᱡ ᱢᱚᱸᱰᱦᱟ ᱦᱤᱡᱩᱜ ᱠᱟᱱᱮ ᱧᱮᱞ ᱠᱮᱫᱮ ᱛᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱤᱰᱤ ᱦᱚᱯᱚᱱ, ᱫᱷᱟᱹᱨᱛᱤ ᱨᱮᱭᱟᱜ ᱠᱟᱹᱭ ᱢᱮᱴᱟᱣᱤᱡ᱾ ᱱᱩᱭ ᱫᱚᱭ ᱩᱱᱤ ᱠᱟᱱ ᱜᱮᱭᱟ, ᱚᱱᱮ ᱩᱱᱤ ᱨᱮᱭᱟᱜ ᱤᱧ ᱢᱮᱱ ᱞᱮᱫ, ᱤᱧ ᱛᱟᱭᱚᱢ ᱛᱮ ᱢᱤᱫ ᱦᱚᱲᱮ ᱫᱟᱨᱟᱭ ᱠᱟᱱᱟ, ᱚᱠᱚᱭ ᱤᱧ ᱠᱷᱚᱱᱮ ᱢᱟᱨᱟᱝ ᱜᱮ, ᱪᱮᱫᱟᱜ ᱡᱮ ᱤᱧ ᱠᱷᱚᱱ ᱞᱟᱦᱟ ᱨᱮᱭᱮ ᱛᱟᱦᱮᱸ ᱠᱟᱱᱟ᱾ ᱤᱧ ᱛᱮᱫ ᱦᱚᱸ ᱩᱱᱤ ᱵᱟᱹᱧ ᱵᱟᱰᱟᱭᱮᱫᱮ ᱠᱟᱱ ᱛᱟᱦᱮᱸ ᱠᱟᱱᱟ᱾ ᱟᱫᱚ ᱮᱱᱦᱚᱸ ᱩᱱᱤ ᱤᱥᱨᱟᱭᱮᱞ ᱠᱚ ᱴᱷᱮᱱ ᱥᱚᱫᱚᱨᱤ ᱞᱟᱹᱜᱤᱫ ᱜᱮ ᱤᱧ ᱫᱚ ᱫᱟᱜ ᱛᱮ ᱵᱟᱯᱛᱤᱥᱢᱟ ᱠᱟᱹᱱᱟᱹᱧ ᱦᱮᱡ ᱮᱱᱟ᱾ ᱡᱚᱦᱚᱱ ᱦᱚᱸᱭ ᱞᱟᱹᱭ ᱥᱚᱫᱚᱨ ᱠᱮᱫᱟ, ᱤᱧ ᱫᱚ ᱥᱮᱨᱢᱟ ᱠᱷᱚᱱ ᱢᱤᱫᱴᱮᱱ ᱯᱚᱛᱟᱢ ᱞᱮᱠᱟ ᱟᱛᱢᱟ ᱟᱬᱜᱚᱱ ᱠᱟᱱ ᱟᱨ ᱩᱱᱤᱨᱮ ᱛᱟᱦᱮᱱ ᱠᱟᱱᱤᱧ ᱧᱮᱞ ᱠᱮᱫᱮᱭᱟ᱾ ᱤᱧ ᱛᱮᱫ ᱦᱚᱸ ᱩᱱᱤ ᱵᱟᱹᱧ ᱵᱟᱰᱟᱭᱮᱫᱮ ᱠᱟᱱ ᱛᱟᱦᱮᱸ ᱠᱟᱱᱟ, ᱢᱮᱱᱠᱷᱟᱱ ᱫᱟᱜ ᱛᱮ ᱵᱟᱯᱛᱤᱥᱢᱟ ᱞᱟᱹᱜᱤᱫ ᱛᱮ ᱠᱩᱞ ᱠᱤᱫᱤᱧᱤᱡ ᱫᱚᱭ ᱢᱮᱛᱟᱫᱤᱧᱟᱹ, ᱩᱱᱤ ᱚᱠᱚᱭ ᱨᱮ ᱟᱛᱢᱟ ᱟᱬᱜᱚᱱ ᱠᱟᱱ ᱟᱨ ᱩᱱᱤᱨᱮ ᱛᱟᱦᱮᱱ ᱠᱟᱱᱮᱢ ᱧᱮᱞᱮ, ᱩᱱᱤ ᱠᱟᱱ ᱜᱮᱭᱟᱭ ᱥᱚᱱᱚᱛ ᱟᱛᱢᱟ ᱛᱮ ᱵᱟᱯᱛᱤᱥᱢᱟᱭᱤᱡ ᱫᱚ᱾ ᱦᱮᱸᱧ ᱧᱮᱞ ᱟᱠᱟᱫᱮᱭᱟ ᱟᱨ ᱤᱧ ᱫᱚᱧ ᱜᱚᱦᱟ ᱠᱟᱱᱟ, ᱩᱱᱤ ᱫᱚᱭ ᱤᱥᱥᱚᱨ ᱨᱮᱱ ᱦᱚᱯᱚᱱ ᱠᱟᱱᱟ ᱢᱮᱱᱛᱮ᱾ ᱤᱥᱥᱚᱨᱟᱜ ᱠᱟᱛᱷᱟ ᱫᱚ ᱢᱩᱪᱟᱹᱫ ᱮᱱᱟ᱾ ᱟᱢᱮᱱ᱾